ᱡᱚᱦᱟᱨ ᱜᱮ ᱥᱴᱩᱰᱮᱱᱴ ᱠᱚ, ᱚᱠᱚᱭ ᱠᱚ ᱱᱤᱛ ᱦᱟᱹᱵᱤᱡ ᱪᱮᱱᱮᱞ ᱵᱟᱵᱚ ᱥᱟᱵᱥᱠᱨᱟᱭᱤᱵ ᱟᱠᱟᱫ ᱛᱟᱵᱚᱱᱟ, ᱩᱱᱠᱩ ᱫᱚ ᱚᱵᱚᱥᱥᱳᱭ ᱢᱮᱛᱟ ᱵᱚᱱ ᱠᱟᱱᱟ ᱪᱮᱱᱮᱞ ᱵᱚ ᱥᱟᱵᱥᱠᱨᱟᱭᱤᱵᱟ᱾ ᱪᱮᱱᱮᱞ ᱵᱚ ᱥᱟᱵᱥᱠᱨᱟᱭᱤᱵ ᱢᱟ ᱟᱨ ᱟᱵᱚ ᱚᱛᱱᱚᱜ ᱨᱮᱭᱟᱜ ᱯᱟᱲᱦᱟᱣ ᱥᱤᱞᱮᱵᱟᱥ ᱠᱚ ᱡᱟᱛᱮ ᱵᱚᱱ ᱯᱚᱨ ᱯᱚᱨ ᱵᱚᱱ ᱧᱟᱢ ᱤᱫᱤ, ᱚᱱᱟ ᱠᱚᱵᱚᱱ ᱠᱩᱨᱩᱢᱩᱴᱩᱭᱟ᱾ ᱱᱤᱛᱚᱜ ᱱᱚᱰᱮ ᱫᱚᱧ ᱩᱫᱩᱜ ᱥᱚᱫᱚᱨ ᱠᱟᱜ ᱵᱚᱱᱟ ᱡᱮ ᱟᱨᱮᱞ ᱥᱟᱜᱟᱲᱟᱜ ᱥᱟᱧᱪᱟᱣ ᱠᱟᱹᱢᱤᱛᱮ ᱚᱛ ᱢᱩᱴᱷᱟᱹᱱ ᱵᱚ ᱧᱮᱞᱟ᱾ ᱥᱟᱧᱪᱟᱣ ᱠᱟᱹᱢᱤᱛᱮ᱾ ᱛᱟᱦᱞᱮ ᱟᱨᱮᱞ ᱥᱟᱜᱟᱲᱟᱜ ᱥᱟᱧᱪᱟᱣ ᱛᱮ ᱵᱩᱥᱟᱹᱲᱟᱜ ᱠᱟᱱ ᱚᱛ ᱢᱩᱴᱷᱟᱹᱱ ᱠᱚᱫᱚ ᱦᱩᱭᱩᱜ ᱠᱟᱱᱟ, ᱯᱟᱹᱦᱤᱞᱟᱜ ᱫᱚ ᱪᱮᱫ ᱦᱩᱭᱩᱜ ᱠᱟᱱ ᱛᱟᱵᱚᱱᱟ? ᱦᱩᱭᱩᱜ ᱠᱟᱱ ᱛᱟᱵᱚᱱᱟ ᱡᱮ ᱪᱩᱨᱩᱡ ᱯᱟᱭᱲᱮ᱾ ᱪᱩᱨᱩᱡ ᱪᱩᱨᱩᱡ ᱯᱟᱭᱲᱮ᱾ ᱪᱩᱨᱩᱡ ᱯᱟᱭᱲᱮ᱾ ᱛᱟᱦᱞᱮ ᱪᱩᱨᱩᱡ ᱯᱟᱭᱲᱮ ᱚᱠᱟᱴᱟᱜ ᱠᱚ ᱢᱮᱛᱟ ᱵᱚᱱ ᱠᱟᱱᱟ ᱥᱮ ᱚᱠᱟᱴᱟᱜ ᱠᱚ ᱢᱮᱛᱟᱜ ᱠᱟᱱᱟ? ᱪᱩᱨᱩᱡ ᱯᱟᱭᱲᱮ ᱤᱝᱨᱮᱡᱤ ᱛᱮᱫᱚ ᱠᱚ ᱢᱮᱛᱟᱜ ᱠᱟᱱᱟ ᱢᱚᱨᱤᱱ᱾ ᱤᱝᱨᱮᱡᱤ ᱦᱚᱸᱧ ᱚᱞ ᱟᱵᱚᱱ ᱜᱮ, ᱛᱟᱦᱞᱮ ᱡᱚᱛᱚ ᱠᱷᱚᱱ ᱵᱚᱱ ᱵᱷᱟᱞᱤᱜᱼᱟ᱾ ᱢᱚᱨᱮᱱ ᱠᱚ ᱢᱮᱛᱟᱜ ᱠᱟᱱᱟ᱾ ᱪᱩᱨᱩᱡ ᱯᱟᱭᱲᱮ ᱤᱝᱨᱮᱡᱤ ᱛᱮ ᱢᱚᱨᱮᱱ ᱠᱚ ᱢᱮᱛᱟᱜ ᱠᱟᱱᱟ᱾ ᱦᱟᱹᱨᱤᱡ ᱯᱟᱹᱥᱤᱨ ᱦᱮᱲ ᱟᱠᱟᱱ ᱟᱭᱢᱟ ᱢᱩᱴᱷᱟᱹᱱᱟᱱ ᱥᱤᱞᱟ ᱠᱟᱹᱴᱨᱟᱹ ᱩᱯᱚᱛᱛᱟᱠᱟ ᱟᱨᱮᱞ ᱥᱟᱜᱟᱲ ᱵᱟᱱᱟᱨ ᱱᱟᱠᱷᱟ ᱛᱟᱞᱟᱨᱮ ᱥᱟᱢᱟᱝ ᱨᱮ ᱢᱤᱫ ᱥᱟᱶᱛᱮ ᱥᱟᱧᱪᱟᱣ ᱡᱟᱣᱨᱟ ᱠᱟᱛᱮ ᱡᱟᱦᱟᱸ ᱯᱟᱹᱪᱨᱤ ᱞᱮᱠᱟᱱ ᱚᱛ ᱢᱩᱴᱷᱟᱹᱱ ᱛᱮᱭᱟᱨᱚᱜᱼᱟ, ᱚᱱᱟᱜᱮ ᱪᱩᱨᱩᱡ ᱯᱟᱭᱲᱮ ᱠᱚ ᱢᱮᱛᱟᱜ ᱠᱟᱱᱟ᱾ ᱛᱟᱦᱞᱮ ᱱᱚᱜᱼᱚᱭ ᱡᱮᱵᱚᱱ ᱧᱮᱞ ᱠᱮᱫ, ᱱᱚᱝᱠᱟ ᱵᱚᱱ, ᱱᱚᱜᱼᱚᱭ ᱱᱤᱭᱟᱹ ᱵᱚᱱ ᱧᱮᱞ ᱠᱮᱫ, ᱚᱱᱠᱟ ᱵᱚᱱ ᱧᱮᱞ ᱠᱮᱫ᱾ ᱛᱟᱦᱞᱮ ᱱᱚᱜᱼᱚ ᱱᱚᱝᱠᱟᱛᱮ ᱡᱮ ᱟᱨᱮᱞ ᱥᱟᱜᱟᱲ ᱦᱤᱡᱩᱜ ᱠᱟᱱᱟ, ᱟᱫᱚ ᱱᱤᱭᱟᱹ ᱱᱟᱠᱷᱟ, ᱱᱤᱭᱟᱹ ᱱᱟᱠᱷᱟ ᱞᱟᱛᱟᱨ ᱨᱮ ᱚᱱᱟ ᱠᱚ ᱫᱤᱠ ᱫᱤᱭᱮ ᱡᱟᱦᱟᱸ ᱛᱮᱭᱟᱨᱚᱜ ᱠᱟᱱᱟ, ᱚᱱᱟ ᱠᱚ ᱱᱟᱠᱷᱟ ᱨᱮ ᱚᱱᱟ ᱡᱟᱦᱟᱸ ᱡᱟᱣᱨᱟ ᱠᱟᱛᱮ ᱡᱮ ᱠᱟᱹᱴᱨᱟᱹ ᱵᱟᱲᱟᱜ ᱠᱟᱱᱟ, ᱠᱟᱹᱴᱨᱟᱹ ᱠᱟᱛᱮ ᱡᱟᱦᱟᱸ ᱛᱮᱭᱟᱨᱚᱜ ᱠᱟᱱᱟ, ᱚᱱᱟ ᱠᱚ ᱢᱮᱛᱟᱜ ᱠᱟᱱᱟ ᱪᱩᱨᱩᱡ ᱯᱟᱭᱲᱟ ᱥᱮ ᱢᱚᱨᱮᱱ ᱠᱚ ᱢᱮᱛᱟᱜ ᱠᱟᱱᱟ᱾ ᱢᱚᱨᱮᱱ ᱫᱚ ᱟᱵᱟᱨ ᱟᱭᱢᱟ ᱦᱤᱥᱟᱹ ᱢᱮᱱᱟᱜ ᱠᱟᱫᱟ, ᱢᱚᱨᱮᱱ ᱵᱚ ᱦᱟᱹᱴᱤᱧᱟ᱾ ᱢᱚᱨᱮᱱ ᱦᱟᱹᱴᱤᱧ ᱨᱮ ᱵᱚᱱ ᱧᱮᱞᱟ, ᱢᱚᱨᱮᱱ ᱫᱚᱵᱚ ᱦᱟᱹᱴᱤᱧ ᱠᱟᱫᱟ ᱡᱮ ᱯᱟᱹᱦᱤᱞᱟᱜ ᱦᱟᱹᱴᱤᱧ ᱫᱚ ᱦᱩᱭᱩᱜ ᱠᱟᱱ ᱛᱟᱵᱚᱱᱟ ᱯᱟᱱᱛᱮ ᱪᱩᱨᱩᱡ ᱯᱟᱭᱲᱮ᱾ ᱯᱟᱹᱦᱤᱞᱟᱜ ᱫᱚ ᱦᱩᱭᱩᱜ ᱠᱟᱱ ᱛᱟᱵᱚᱱᱟ ᱪᱮᱫ? ᱯᱟᱱᱛᱮ, ᱯᱟᱱᱛᱮ ᱪᱩᱨᱩᱡ, ᱪᱩᱨᱩᱡ ᱯᱟᱭᱲᱮ᱾ ᱯᱟᱱᱛᱮ ᱪᱩᱨᱩᱡ ᱯᱟᱭᱲᱮ᱾ ᱯᱟᱱᱛᱮ ᱪᱩᱨᱩᱡ ᱯᱟᱭᱲᱮ ᱫᱚ ᱚᱠᱟᱴᱟᱜ ᱠᱚ ᱢᱮᱛᱟ ᱵᱚᱱ ᱠᱟᱱᱟ? ᱯᱟᱱᱛᱮ ᱪᱩᱨᱩᱡ ᱯᱟᱭᱲᱮ ᱫᱚ ᱦᱩᱭᱩᱜ ᱠᱟᱱᱟ ᱟᱨᱮᱞ ᱥᱟᱜᱟᱲᱟᱜ ᱩᱯᱚᱛᱛᱟᱠᱟ ᱨᱮᱱᱟᱜ ᱵᱟᱱᱟᱨ ᱱᱟᱠᱷᱟ ᱨᱮ, ᱵᱟᱱᱟᱨ ᱱᱟᱠᱷᱟ ᱨᱮ ᱱᱚᱝᱠᱟ ᱡᱮᱴᱟ ᱵᱚᱱ ᱧᱮᱞ ᱠᱮᱫ, ᱱᱚᱜᱼᱚᱭ ᱡᱮ ᱦᱤᱡᱩᱜ ᱠᱟᱱᱟ, ᱟᱫᱚ ᱱᱚᱝᱠᱟᱛᱮ ᱡᱮᱴᱟ ᱟᱨᱮᱞ ᱥᱟᱜᱟᱲ ᱯᱷᱮᱰᱚᱜ ᱠᱟᱱᱟ, ᱱᱚᱝᱠᱟᱛᱮ ᱡᱚᱠᱷᱚᱱ ᱯᱷᱮᱰ ᱦᱤᱡᱩᱜ ᱠᱟᱱᱟ, ᱚᱱᱟ ᱵᱟᱱᱟᱨ ᱱᱟᱠᱷᱟ ᱨᱮ, ᱱᱤᱭᱟᱹ ᱥᱟ ᱟᱨ ᱱᱤᱭᱟᱹ ᱥᱟ, ᱱᱤᱭᱟᱹ ᱠᱤᱱ ᱵᱟᱱᱟᱨ ᱱᱟᱠᱷᱟ ᱨᱮ ᱪᱤᱠᱟᱹᱜ ᱠᱟᱱᱟ? ᱥᱩᱡᱷᱤ ᱨᱮ ᱯᱟᱹᱪᱨᱤ ᱞᱮᱠᱟ, ᱚᱱᱮ ᱡᱮ ᱯᱟᱹᱪᱨᱤ ᱞᱮᱠᱟ ᱛᱮᱭᱟᱨ ᱠᱟᱱᱟ, ᱱᱚᱰᱮ ᱡᱮ ᱱᱚᱜᱼᱚᱭ ᱯᱟᱹᱪᱨᱤ ᱞᱮᱠᱟ ᱛᱮᱭᱟᱨᱚᱜ ᱠᱟᱱᱟ, ᱱᱚᱰᱮ ᱯᱟᱹᱪᱨᱤ ᱞᱮᱠᱟ ᱛᱮᱭᱟᱨᱚᱜ ᱠᱟᱱᱟ, ᱡᱟᱦᱟᱸ ᱪᱩᱨᱩᱡ ᱯᱟᱭᱲᱮ ᱛᱮᱭᱟᱨᱚᱜᱼᱟ, ᱯᱟᱹᱪᱨᱤ ᱞᱮᱠᱟᱱ ᱡᱟᱦᱟᱸ ᱪᱩᱨᱩᱡ ᱯᱟᱭᱲᱮ ᱛᱮᱭᱟᱨᱚᱜᱼᱟ ᱱᱚᱰᱮ ᱟᱨ ᱱᱚᱰᱮ, ᱱᱚᱜᱼᱚᱭ ᱱᱤᱭᱟᱹ ᱡᱮ ᱱᱚᱝᱠᱟᱛᱮ ᱟᱹᱪᱩᱨ ᱦᱤᱡᱩᱜ ᱠᱟᱱᱟ, ᱚᱱᱟ ᱟᱨᱮᱞ ᱥᱟᱜᱟᱲ, ᱱᱩᱱᱟᱹᱜ ᱢᱟᱨᱟᱝ ᱟᱨᱮᱞ ᱥᱟᱜᱟᱲ ᱱᱚᱝᱠᱟᱛᱮ ᱦᱤᱡᱩᱜ ᱠᱟᱱᱟ, ᱟᱫᱚ ᱵᱟᱱᱟᱨ ᱱᱟᱠᱷᱟ ᱨᱮ ᱯᱟᱹᱪᱨᱤ ᱞᱮᱠᱟᱱ ᱡᱟᱦᱟᱱ ᱪᱩᱨᱩᱡ ᱯᱟᱭᱲᱮ ᱛᱮᱭᱟᱨᱚᱜᱼᱟ, ᱚᱱᱟᱜᱮ ᱪᱮᱫ ᱠᱚ ᱢᱮᱛᱟᱜᱼᱟ? ᱯᱟᱱᱛᱮ ᱪᱩᱨᱩᱡ ᱯᱟᱭᱲᱟ ᱠᱚ ᱢᱮᱛᱟᱜᱼᱟ᱾ ᱛᱟᱦᱞᱮ ᱱᱚᱜᱼᱚᱭ ᱱᱤᱭᱟᱹ ᱱᱟᱠᱷᱟ ᱢᱮᱱᱟᱜ ᱠᱟᱫᱟ ᱢᱤᱫᱴᱮᱱ, ᱱᱤᱭᱟᱹ ᱱᱟᱠᱷᱟ ᱢᱤᱫᱴᱮᱱ, ᱟᱨᱚ ᱦᱟᱱᱟ ᱥᱟ ᱜᱷᱟᱥᱟ ᱞᱮᱱᱠᱷᱟᱱ ᱚᱱᱟ ᱥᱟ ᱦᱚᱸ ᱢᱤᱫᱴᱮᱱ, ᱱᱚᱝᱠᱟ ᱯᱟᱱᱛᱮ ᱯᱟᱱᱛᱮ ᱛᱮ ᱟᱭᱢᱟ ᱪᱩᱨᱩᱡ ᱯᱟᱭᱲᱮ ᱧᱮᱞ ᱧᱟᱢᱚᱜᱼᱟ᱾ ᱚᱨᱛᱷᱟᱛ ᱪᱮᱫ ᱞᱮᱠᱟ ᱧᱮᱞ ᱧᱟᱢᱚᱜ ᱛᱟᱵᱚᱱᱟ? ᱱᱚᱜᱼᱚᱭ ᱢᱤᱫᱴᱮᱱ, ᱱᱚᱜᱼᱚᱭ ᱢᱤᱫᱴᱮᱱ, ᱱᱚᱜᱼᱚᱭ ᱢᱤᱫᱴᱮᱱ, ᱱᱚᱜᱼᱚ ᱱᱚᱝᱠᱟ ᱟᱭᱢᱟ ᱪᱩᱨᱩᱡ ᱯᱟᱭᱲᱮ᱾ ᱚᱨᱛᱷᱟᱛ ᱱᱚᱝᱠᱟᱛᱮ ᱟᱨᱮᱞ ᱠᱚᱫᱚ ᱟᱹᱛᱩ ᱯᱷᱮᱰᱚᱜ ᱠᱟᱱᱟ, ᱱᱚᱝᱠᱟᱛᱮ, ᱱᱚᱝᱠᱟᱛᱮ, ᱱᱚᱝᱠᱟᱛᱮ ᱯᱷᱮᱰᱚᱜ ᱠᱟᱱᱟ᱾ ᱛᱟᱦᱞᱮ ᱱᱚᱜᱼᱚᱭ ᱢᱤᱫᱴᱮᱱ ᱯᱟᱱᱛᱮ ᱠᱟᱱᱟ, ᱱᱚᱜᱼᱚᱭ ᱚᱱᱠᱟ, ᱚᱱᱟ ᱠᱚ ᱢᱮᱛᱟᱜ ᱠᱟᱱᱟ ᱯᱟᱱᱛᱮ ᱪᱩᱨᱩᱡ ᱯᱟᱭᱲᱮ᱾ ᱛᱟᱨᱯᱚᱨᱮ ᱫᱚ ᱦᱩᱭᱩᱜ ᱠᱟᱱᱟ ᱚᱠᱟᱴᱟᱜ ᱫᱚ? ᱛᱟᱞᱢᱟ ᱪᱩᱨᱩᱡ ᱯᱟᱭᱲᱮ᱾ ᱛᱟᱨᱯᱚᱨᱮ ᱫᱚ ᱪᱮᱫ ᱵᱚᱱ ᱧᱟᱢ ᱮᱫᱟ? ᱛᱟᱞᱢᱟ, ᱛᱟᱞᱢᱟ ᱪᱩᱨᱩᱡ ᱯᱟᱭᱲᱮ᱾ ᱯᱟᱭᱲᱮ᱾ ᱛᱟᱞᱢᱟ ᱪᱩᱨᱩᱡ ᱯᱟᱭᱲᱮ ᱫᱚ ᱚᱠᱟᱴᱟᱜ ᱠᱟᱱᱟ? ᱵᱟᱨᱭᱟ ᱟᱨᱮᱲ ᱥᱟᱜᱟᱲ ᱨᱮᱱᱟᱜ ᱥᱟᱢᱟᱝ ᱥᱮᱞᱮᱫ ᱟᱠᱟᱱ ᱯᱟᱱᱛᱮ ᱪᱩᱨᱩᱡ ᱯᱟᱭᱲᱮ ᱠᱤᱱᱟᱜ ᱧᱟᱯᱟᱢ ᱛᱮ ᱢᱩᱠᱷᱤᱭᱟᱹ ᱟᱨᱮᱞ ᱩᱯᱚᱛᱛᱟᱠᱟ ᱨᱮᱱᱟᱜ ᱛᱟᱞᱟ ᱦᱩᱸᱫᱟᱹ ᱨᱮ ᱡᱟᱦᱟᱸ ᱪᱩᱨᱩᱡ ᱯᱟᱭᱲᱮ ᱛᱮᱭᱟᱨᱚᱜᱼᱟ, ᱚᱱᱟᱜᱮ ᱛᱟᱞᱟ ᱪᱩᱨᱩᱡ ᱯᱟᱭᱲᱮ ᱠᱚ ᱢᱮᱛᱟᱜᱼᱟ᱾ ᱛᱟᱦᱞᱮ ᱱᱚᱜᱼᱚ ᱱᱤᱭᱟᱹᱠᱤᱱ ᱵᱟᱨᱭᱟ ᱦᱟᱱᱛᱮ ᱱᱟᱛᱮ ᱪᱟᱞᱟᱜ ᱠᱟᱱᱟ, ᱟᱫᱚ ᱱᱚᱜᱼᱚ ᱱᱤᱭᱟᱹᱴᱟᱜ ᱦᱩᱭᱩᱜ ᱠᱟᱱᱟ ᱛᱟᱞᱟ ᱫᱚ, ᱱᱚᱜᱼᱚ ᱱᱤᱭᱟᱹᱴᱟᱜ ᱦᱩᱭᱩᱜ ᱠᱟᱱᱟ ᱛᱟᱞᱟ ᱫᱚ᱾ ᱱᱮᱛᱮᱱᱟᱜ ᱢᱤᱫᱴᱮᱱ ᱟᱨ ᱱᱮᱛᱮᱱᱟᱜ ᱢᱤᱫᱴᱮᱱ, ᱚᱱᱟᱠᱤᱱ ᱵᱟᱱᱟᱨᱟᱜ ᱛᱟᱞᱟᱨᱮ ᱦᱩᱭᱩᱜ ᱠᱟᱱᱟ, ᱱᱤᱭᱟᱹᱴᱟᱜ ᱦᱩᱭᱩᱜ ᱠᱟᱱᱟ ᱛᱟᱞᱟ ᱪᱩᱨᱩᱡ ᱯᱟᱭᱲᱮ᱾ ᱛᱟᱨᱯᱚᱨᱮ ᱫᱚ ᱦᱩᱭᱩᱜ ᱠᱟᱱᱟ ᱪᱮᱫ? ᱰᱩᱜᱤ ᱥᱮ ᱯᱷᱩᱴᱟᱹᱜ ᱪᱩᱨᱩᱡ ᱯᱟᱭᱲᱮ᱾ ᱛᱟᱨᱯᱚᱨᱮ ᱪᱮᱫ ᱠᱟᱱᱟ? ᱰᱩᱜᱤ, ᱰᱩᱜᱤ ᱥᱮ ᱪᱮᱫ ᱵᱚᱱ ᱧᱮᱞ ᱠᱮᱫᱟ? ᱰᱩᱜᱤ ᱥᱮ ᱯᱷᱩᱴᱟᱹᱜ, ᱯᱷᱩᱴᱟᱹᱜ ᱪᱩᱨᱩᱡ ᱯᱟᱭᱲᱮ᱾ ᱪᱮᱫ ᱵᱚᱱ ᱢᱮᱱ ᱠᱮᱫᱟ? ᱰᱩᱜᱤ ᱥᱮ ᱯᱷᱩᱴᱟᱹᱜ ᱪᱩᱨᱩᱡ ᱯᱟᱭᱲᱮ᱾ ᱟᱨᱮᱞ, ᱚᱱᱟ ᱫᱚ ᱚᱠᱟᱴᱟᱜ ᱠᱚ ᱢᱮᱛᱟᱜ ᱠᱟᱱᱟ? ᱟᱨᱮᱞ ᱥᱟᱜᱟᱲ ᱢᱩᱪᱟᱹᱫ ᱦᱩᱸᱫᱟᱹ, ᱡᱟᱦᱟᱸ ᱨᱮ ᱫᱟᱜ ᱞᱮ ᱠᱟᱛᱮ ᱟᱨᱮᱞ ᱥᱟᱜᱟᱲ ᱥᱩᱡᱷᱤ ᱨᱮ ᱯᱷᱩᱞᱟᱹᱣ ᱟᱠᱟᱱ ᱡᱤᱨᱤᱢ ᱟᱨᱮᱞ ᱵᱚᱦᱚᱜ ᱞᱮᱠᱟ ᱡᱟᱦᱟᱸ ᱨᱚᱪᱚᱫ ᱯᱟᱭᱨᱮ ᱛᱮᱭᱟᱨᱚᱜᱼᱟ, ᱚᱱᱟ ᱜᱮᱠᱚ ᱢᱮᱛᱟᱜ ᱠᱟᱱᱟ ᱪᱮᱫ? ᱰᱩᱜᱤ ᱥᱮ ᱯᱷᱩᱴᱟᱹᱜ ᱪᱩᱨᱩᱡ ᱯᱟᱭᱨᱮ᱾ ᱛᱟᱨᱯᱚᱨᱮᱱᱟᱜ ᱫᱚ ᱦᱩᱭᱩᱜ ᱠᱟᱱ ᱛᱟᱵᱚᱱᱟ ᱪᱮᱫ? ᱛᱟᱨᱯᱚᱨᱮ ᱫᱚ ᱦᱩᱭᱩᱜ ᱠᱟᱱ ᱛᱟᱵᱚᱱᱟ ᱥᱟᱲᱜᱟᱢ ᱪᱩᱨᱩᱡ ᱯᱟᱭᱨᱮ᱾ ᱥᱟᱲᱜᱟᱢ ᱥᱟᱲᱜᱟᱢ ᱪᱩᱨᱩᱡ ᱯᱟᱭᱲᱮ᱾ ᱥᱟᱨᱜᱟᱢ ᱪᱩᱨᱩᱡ ᱯᱟᱭᱲᱮ᱾ ᱥᱟᱨᱜᱟᱢ ᱪᱩᱨᱩᱡ ᱯᱟᱭᱲᱮ ᱫᱚ ᱚᱠᱟᱴᱟᱜ ᱠᱚ ᱢᱮᱛᱟᱜ ᱠᱟᱱᱟ? ᱫᱷᱟᱨᱥᱟᱲ ᱥᱚᱝᱜᱷᱟ ᱡᱟᱯᱟᱜ ᱚᱛ ᱨᱮ ᱛᱮᱭᱟᱨ ᱪᱩᱨᱩᱡ ᱯᱟᱭᱲᱮ ᱜᱮ ᱥᱟᱨᱜᱟᱢ ᱪᱩᱨᱩᱡ ᱯᱟᱭᱲᱮ ᱠᱚ ᱢᱮᱛᱟᱜᱼᱟ᱾ ᱛᱟᱨᱯᱚᱨᱮ ᱨᱮᱱᱟᱜ ᱦᱟᱹᱴᱤᱧ ᱫᱚ ᱪᱮᱫ ᱦᱩᱭᱩᱜ ᱠᱟᱱ ᱛᱟᱵᱚᱱᱟ? ᱛᱟᱨᱯᱚᱨᱮ ᱨᱮᱱᱟᱜ ᱦᱟᱹᱴᱤᱧ ᱫᱚ ᱦᱩᱭᱩᱜ ᱠᱟᱱ ᱛᱟᱵᱚᱱᱟ ᱞᱟᱛᱟᱨ ᱟᱨᱮᱞ ᱪᱩᱨᱩᱡ ᱯᱟᱭᱲᱮ᱾ ᱞᱟᱛᱟᱨ ᱟᱨᱮᱞ ᱪᱩᱨᱩᱡ ᱯᱟᱭᱲᱮ᱾ ᱛᱟᱦᱞᱮ ᱞᱟᱛᱟᱨ ᱟᱨᱮᱞ ᱪᱩᱨᱩᱡ ᱯᱟᱭᱲᱮ᱾ ᱞᱟᱛᱟᱨ ᱟᱨᱮᱞ ᱪᱩᱨᱩᱡ ᱯᱟᱭᱲᱮ᱾ ᱫᱷᱤᱨᱤ ᱠᱟᱹᱴᱨᱟᱹ ᱠᱚᱫᱚ ᱵᱟᱠᱥᱩᱢ ᱛᱟᱞᱟᱨᱮ ᱥᱮ ᱛᱟᱞᱟᱛᱮ, ᱵᱟᱠᱥᱩᱢ ᱛᱟᱞᱟᱛᱮ᱾ ᱵᱟᱠᱥᱩᱢ ᱫᱚ ᱚᱠᱟᱴᱟᱜ ᱦᱩᱭᱩᱜ ᱠᱟᱱᱟ? ᱱᱚᱰᱮ ᱡᱮᱴᱟ ᱚᱱᱮ ᱯᱤᱨᱟ, ᱱᱚᱰᱮ ᱡᱮᱴᱟ ᱵᱚᱱ ᱧᱟᱢ ᱠᱮᱫ, ᱱᱚᱝᱠᱟᱱ ᱡᱮ ᱱᱚᱜᱼᱚ ᱱᱚᱝᱠᱟᱱᱟᱜ ᱠᱟᱱᱟ ᱵᱟᱠᱥᱩᱢ ᱫᱚ᱾ ᱱᱤᱭᱟᱹ ᱫᱚ ᱟᱨᱮᱞ ᱵᱩᱨᱩ᱾ ᱟᱫᱚ ᱱᱚᱜᱼᱚ ᱱᱚᱝᱠᱟ ᱪᱟᱜᱟᱲ ᱠᱚ, ᱚᱱᱟ ᱵᱟᱠᱥᱩᱢ ᱱᱚᱝᱠᱟᱱ ᱛᱟᱞᱟ ᱛᱟᱞᱟᱛᱮ, ᱚᱱᱟ ᱠᱚ ᱯᱷᱟᱸᱠ ᱯᱷᱟᱸᱠ ᱛᱟᱞᱟᱛᱮ, ᱚᱱᱮ ᱠᱚ ᱛᱟᱞᱟ ᱛᱟᱞᱟᱛᱮ ᱪᱤᱠᱟᱹᱜ ᱠᱟᱱᱟ? ᱡᱟᱣᱨᱟ ᱞᱮᱱᱠᱷᱟᱱ ᱚᱠᱟ ᱠᱚ ᱚᱸᱰᱮ ᱫᱷᱤᱨᱤ ᱜᱩᱸᱰᱟᱹ ᱠᱚ, ᱠᱟᱹᱴᱨᱟᱹ ᱠᱚ, ᱚᱱᱟ ᱠᱚ ᱥᱟᱱᱟᱢ ᱥᱮᱱ ᱠᱟᱛᱮ ᱚᱸᱰᱮ ᱡᱩᱫᱤ ᱡᱟᱣᱨᱟ ᱞᱮᱱᱠᱷᱟᱱ, ᱚᱱᱟᱜᱮ ᱞᱟᱛᱟᱨ ᱟᱨᱮᱞ ᱪᱩᱨᱩᱡ ᱯᱟᱭᱲᱮ ᱠᱚ ᱢᱮᱛᱟᱜ ᱠᱟᱱᱟ᱾ ᱛᱟᱨᱯᱚᱨᱮ ᱨᱮᱱᱟᱜ ᱫᱚ ᱦᱩᱭᱩᱜ ᱠᱟᱱ ᱛᱟᱵᱚᱱᱟ ᱪᱮᱫ? ᱛᱩᱨᱩᱭᱟᱜ ᱫᱚ ᱦᱩᱭᱩᱜ ᱠᱟᱱ ᱛᱟᱵᱚᱱᱟ ᱮᱥᱮᱫ ᱟᱨᱮᱞ ᱪᱩᱨᱩᱡ ᱯᱟᱭᱲᱮ᱾ ᱮᱥᱮᱫ ᱮᱥᱮᱫ ᱟᱨᱮᱞ ᱪᱩᱨᱩᱡ ᱯᱟᱭᱲᱮ᱾ ᱮᱥᱮᱫ ᱟᱨᱮᱞ ᱪᱩᱨᱩᱡ ᱯᱟᱭᱲᱮ᱾ ᱚᱱᱟ ᱫᱚ ᱚᱠᱟᱴᱟᱜ ᱠᱚ ᱢᱮᱛᱟᱜ ᱠᱟᱱᱟ? ᱫᱷᱤᱨᱤ ᱠᱟᱹᱴᱨᱟᱹ ᱠᱚᱫᱚ ᱠᱨᱮᱵᱷᱟᱥ ᱛᱟᱞᱟᱛᱮ ᱪᱮᱛᱟᱱ ᱦᱩᱸᱫᱟᱹ ᱨᱮᱜᱮ, ᱠᱨᱮᱵᱷᱟᱥ ᱛᱟᱞᱟᱛᱮ ᱱᱚᱝᱠᱟᱱᱟᱜ ᱨᱮᱜᱮ ᱟᱨ ᱢᱤᱫᱴᱮᱡ ᱢᱮᱱᱟᱜ ᱠᱟᱫᱟ, ᱚᱱᱟ ᱠᱨᱮᱵᱷᱟᱥ ᱛᱟᱞᱟᱛᱮ ᱪᱮᱛᱟᱱ ᱦᱩᱸᱫᱟᱹ ᱨᱮ ᱵᱚᱨᱚᱯᱷ ᱢᱩᱫᱽᱨᱮ, ᱢᱟᱱᱮ ᱵᱚᱨᱚᱯᱷ ᱥᱟᱞᱟᱜ, ᱚᱱᱟ ᱵᱚᱨᱚᱯᱷ ᱥᱟᱞᱟᱜ ᱨᱮᱜᱮ, ᱚᱱᱟ ᱵᱚᱨᱚᱯᱷ ᱢᱩᱫᱽᱨᱮ ᱥᱟᱧᱪᱟᱣ ᱞᱮᱱᱠᱷᱟᱱ ᱚᱱᱟᱜᱮ ᱮᱥᱮᱫ ᱟᱨᱮᱞ ᱪᱩᱨᱩᱡ ᱯᱟᱭᱲᱮ ᱠᱚ ᱢᱮᱛᱟᱜᱼᱟ᱾ ᱥᱟᱧᱪᱟᱣ ᱠᱟᱹᱢᱤ ᱛᱮᱫᱚ ᱱᱤᱱᱟᱹᱜ ᱜᱟᱱ ᱜᱮ ᱪᱮᱯᱴᱟᱨ ᱨᱮᱫᱚ ᱢᱮᱱᱟᱜ ᱟᱠᱟᱫ ᱛᱟᱵᱚᱱᱟ᱾ ᱟᱨ ᱱᱤᱭᱟᱹ ᱞᱟᱦᱟ ᱨᱮᱱᱟᱜ ᱥᱮ ᱱᱤᱭᱟᱹ ᱯᱚᱨᱮ ᱨᱮᱱᱟᱜ ᱟᱨᱦᱚᱸ ᱪᱮᱯᱴᱟᱨ ᱠᱚ ᱵᱟᱲᱟᱭ ᱡᱚᱝ ᱞᱟᱹᱜᱤᱫ ᱪᱮᱱᱮᱞ ᱚᱵᱚᱥᱥᱳᱭ ᱵᱚᱱ ᱥᱟᱵᱥᱠᱨᱟᱭᱤᱵᱟ ᱥᱮ ᱵᱚᱱ ᱥᱮᱭᱟᱨᱟ, ᱛᱟᱦᱚᱞᱮ ᱠᱷᱟᱱ ᱜᱮ ᱟᱵᱚ ᱫᱚ ᱚᱱᱟ ᱠᱚ ᱪᱮᱯᱴᱟᱨ ᱨᱮᱱᱟᱜ ᱯᱟᱲᱦᱟᱣ ᱚᱵᱚᱥᱥᱳᱭ ᱵᱚᱱ ᱵᱟᱲᱟᱭ ᱧᱟᱢᱟ ᱥᱮ ᱵᱚᱱ ᱧᱮᱞ ᱧᱟᱢᱟ᱾